ᱮ ᱢᱟᱢᱩᱱᱤ, ᱢᱟᱢᱩᱱᱤ, ᱮ ᱢᱟᱢᱩᱱᱤ᱾ ᱪᱮᱫ? ᱟᱸᱡᱚᱢ ᱢᱮ, ᱟᱸᱡᱚᱢ ᱢᱮ᱾ ᱪᱤᱠᱟᱹᱭᱮᱱᱟ ᱛᱤᱧᱟ? ᱞᱟᱸᱜᱟ ᱦᱚᱸ ᱵᱟᱢ ᱵᱩᱡᱷᱟᱹᱣᱮᱫ? ᱟᱹᱰᱤ ᱞᱟᱸᱜᱟᱧ ᱵᱩᱡᱷᱟᱹᱣᱮᱫᱼᱟ᱾ ᱟᱨᱦᱚᱸ ᱠᱟᱹᱴᱤᱡ ᱞᱟᱝ ᱫᱩᱲᱩᱵ ᱡᱤᱨᱟᱹᱣ ᱧᱚᱜᱚᱜᱼᱟ᱾ ᱟᱨ ᱛᱤᱱᱟᱹᱜ ᱥᱟᱺᱜᱤᱧ ᱚᱲᱟᱜ ᱞᱟᱹᱭ ᱢᱮᱥᱮ, ᱪᱟᱞᱟᱜ ᱟᱞᱟᱝ᱾ ᱚᱲᱟᱜ ᱫᱚ ᱱᱚᱣᱟ ᱟᱹᱛᱩ ᱯᱟᱨᱚᱢᱮᱱ ᱠᱷᱟᱱ ᱜᱮ, ᱵᱩᱡᱷᱟᱹᱣ᱾ ᱚ ᱦᱚᱸ᱾ ᱥᱮᱴᱮᱨ ᱤᱫᱤ ᱠᱮᱜᱼᱟ ᱞᱟᱝ, ᱱᱟᱥᱮᱱᱟᱜ ᱫᱩᱲᱩᱵ ᱧᱚᱜᱚᱜ ᱢᱮᱥᱮ᱾ ᱠᱟᱹᱴᱤᱡ ᱞᱟᱸᱜᱟ ᱠᱟᱹᱴᱤᱡ ᱠᱚᱢ ᱧᱚᱜ ᱞᱮᱱ ᱜᱮ, ᱟᱫᱚ ᱟᱨᱦᱚᱸ ᱞᱟᱝ ᱛᱟᱲᱟᱢᱟ, ᱵᱩᱡᱷᱟᱹᱣ᱾ ᱟᱪᱪᱷᱟ, ᱴᱷᱤᱠ ᱜᱮᱭᱟ᱾ 5 ᱠᱤᱞᱳᱢᱤᱴᱟᱨ ᱞᱟᱝ ᱛᱟᱲᱟᱢ ᱠᱮᱫ ᱫᱚ᱾ ᱫᱩᱲᱩᱵ, ᱫᱩᱲᱩᱵ ᱧᱚᱜᱚᱜ, ᱫᱩᱲᱩᱵ᱾ ᱫᱚᱢᱮ ᱡᱳᱨᱤᱧ ᱞᱟᱸᱜᱟ ᱪᱟᱵᱟᱭᱮᱱᱟ, ᱵᱩᱡᱷᱟᱹᱣ ᱠᱮᱜᱼᱟᱢ ᱢᱟᱢᱩᱱᱤ? ᱫᱚᱢᱮ ᱡᱳᱨ᱾ ᱤᱧ ᱦᱚᱸᱧ ᱞᱟᱸᱜᱟ ᱪᱟᱵᱟᱭᱮᱱᱟ᱾ ᱟᱢ ᱦᱚᱸᱢ ᱞᱟᱸᱜᱟᱭᱮᱱᱟ? ᱟᱨ ᱟᱯᱮ ᱥᱮᱱ ᱢᱟ ᱱᱚᱣᱟ ᱪᱮᱫ ᱚᱠᱟ ᱦᱚᱨ ᱠᱚᱛᱮᱢ ᱟᱹᱜᱩ ᱠᱤᱫᱤᱧᱟ? ᱤᱧ ᱢᱟ ᱟᱞᱮ ᱥᱮᱫᱟᱜ ᱦᱚᱨ ᱫᱚ ᱱᱚᱝᱠᱟᱱ ᱜᱮ, ᱱᱤᱪᱚᱞ ᱧᱮᱞᱛᱮ ᱵᱚᱛᱚᱨᱮᱢ ᱵᱩᱡᱷᱟᱹᱣᱮᱜᱼᱟ ᱯᱟᱞᱮ᱾ ᱮ ᱢᱟᱢᱩᱱᱤ, ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱫᱚᱦᱚᱭ ᱢᱮ, ᱵᱩᱡᱷᱟᱹᱣ᱾ ᱚᱱᱟ ᱛᱮᱜᱮ ᱛᱚ ᱚᱲᱟᱜ ᱠᱷᱚᱱᱤᱧ ᱦᱮᱡ ᱟᱠᱟᱱ᱾ ᱦᱳᱭ, ᱱᱚᱜᱼᱚᱭ ᱡᱮ ᱦᱚᱨ ᱵᱤᱨ ᱠᱚᱨᱮ ᱠᱩᱞ, ᱵᱟᱱᱟ, ᱛᱟᱹᱨᱩᱵ ᱡᱟᱦᱟᱸᱭ ᱠᱚᱠᱚ ᱧᱟᱢ ᱢᱮᱭᱟ, ᱱᱩᱭ ᱟᱢ ᱛᱮᱧᱟᱝ ᱫᱚ ᱪᱮᱫ ᱠᱷᱟᱹᱛᱤᱨ ᱦᱮᱱᱟᱭᱟ? ᱡᱷᱚᱛᱚ ᱦᱚᱲ ᱴᱷᱮᱱ ᱠᱷᱚᱱᱤᱧ ᱫᱩᱜ ᱢᱮᱭᱟ, ᱛᱟᱨᱯᱚᱨᱮᱧ ᱟᱯᱱᱟᱨ ᱢᱮᱭᱟ, ᱵᱩᱡᱷᱟᱹᱣ? ᱟᱪᱪᱷᱟ᱾ ᱠᱟᱛᱷᱟᱢ ᱵᱩᱡᱷᱟᱹᱣ ᱠᱮᱜᱼᱟ ᱪᱮ? ᱡᱩᱫᱤ ᱡᱟᱦᱟᱸᱭ ᱟᱢᱮ ᱟᱴᱟᱠ ᱢᱮᱭᱟᱭ, ᱢᱮᱱᱫᱚ ᱡᱩᱫᱤ ᱢᱤᱫᱴᱟᱝ ᱛᱟᱹᱨᱩᱵ ᱛᱟᱱᱟᱜ ᱦᱮᱡ ᱢᱮᱭᱟ, ᱜᱮᱨ ᱢᱮᱭᱟ, ᱥᱟᱸᱜᱮ ᱥᱟᱝ ᱱᱚᱝᱠᱟᱧ ᱜᱚᱦᱚᱲ ᱥᱩᱨ ᱜᱚᱫ ᱠᱟᱢᱟ, ᱱᱚᱝᱠᱟ, ᱵᱩᱡᱷᱟᱹᱣ ᱥᱮ? ᱢᱟᱱᱮ, ᱵᱟᱹᱧ ᱜᱮᱨ ᱦᱚᱪᱚᱭᱟ, ᱵᱩᱡᱷᱟᱹᱣ ᱥᱮ? ᱵᱩᱡᱷᱟᱹᱣ ᱠᱮᱜᱼᱟᱢ ᱢᱟᱢᱩᱱᱤ? ᱟᱞᱚᱢ ᱵᱚᱛᱚᱨᱚᱜᱼᱟ, ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱤᱧ ᱫᱟᱹᱭ ᱚᱲᱟᱜ ᱨᱮ ᱢᱮᱱᱟᱭ ᱜᱮᱭᱟ ᱛᱚ? ᱦᱳᱭ, ᱟᱢ ᱫᱟᱹᱭ ᱫᱚ ᱚᱲᱟᱜ ᱨᱮᱜᱮ ᱢᱮᱱᱟᱭᱟ᱾ ᱵᱩᱡᱷᱟᱹᱣ ᱠᱮᱜᱼᱟᱢ ᱢᱟᱢᱩᱱᱤ? ᱦᱚᱸ᱾ ᱟᱢ ᱫᱚ ᱛᱤᱥ ᱦᱚᱸ ᱟᱞᱮ ᱥᱮᱱ ᱵᱟᱢ ᱦᱮᱡ ᱟᱠᱟᱱᱟ ᱥᱮ? ᱵᱟᱝᱟ᱾ ᱚᱱᱟ ᱠᱷᱟᱹᱛᱤᱨ ᱟᱢ ᱫᱚ ᱠᱟᱹᱴᱤᱡ ᱵᱚᱛᱚᱨ ᱫᱷᱟᱨᱟᱢ ᱵᱩᱡᱷᱟᱹᱣᱮᱫᱼᱟ᱾ ᱥᱟᱹᱨᱤ ᱥᱮ? ᱦᱳᱭ, ᱦᱳᱭ᱾ ᱟᱞᱮ ᱫᱚ ᱫᱤᱱ ᱱᱚᱣᱟ ᱦᱚᱨ ᱛᱮᱞᱮ ᱥᱮᱱᱚᱜ ᱠᱟᱱᱟ᱾ ᱟᱨ ᱟᱞᱮ ᱟᱹᱛᱩ ᱠᱩᱲᱤ ᱱᱚᱝᱠᱟ ᱛᱮ ᱱᱚᱣᱟ ᱦᱚᱨ ᱛᱮ ᱮᱠᱞᱟ ᱜᱮᱠᱚ ᱥᱮᱱᱚᱜᱼᱟ, ᱵᱟᱠᱚ ᱵᱚᱛᱚᱨᱚᱜᱼᱟ᱾ ᱮᱠᱞᱟ ᱜᱮ? ᱟᱢ ᱦᱚᱸ ᱚᱱᱟ ᱠᱷᱟᱹᱛᱤᱨᱤᱧ ᱢᱮᱛᱟᱢ ᱠᱟᱱᱟ, ᱟᱞᱚᱢ ᱵᱚᱛᱚᱨᱚᱜᱼᱟ᱾ ᱤᱧ ᱫᱚᱢᱮᱧ ᱵᱚᱛᱚᱨᱚᱜ ᱠᱟᱱᱟ ᱱᱚᱣᱟ ᱦᱚᱨ᱾ ᱫᱚᱢᱮᱢ ᱵᱚᱛᱚᱨᱚᱜ ᱠᱟᱱᱟ, ᱟᱞᱚᱢ ᱵᱚᱛᱚᱨᱚᱜᱼᱟ᱾ ᱡᱩᱫᱤ ᱡᱟᱦᱟᱸᱭ ᱵᱟᱹᱲᱤᱡ ᱦᱚᱲ ᱠᱚ ᱡᱟᱦᱟᱸᱭ ᱡᱟᱦᱟᱱᱟᱜ ᱠᱚ ᱢᱮᱛᱟᱢᱟ, ᱵᱩᱡᱷᱟᱹᱣ, ᱡᱩᱫᱤ ᱟᱢ ᱥᱩᱨ ᱠᱚ ᱦᱤᱡᱩᱜᱼᱟ ᱥᱮ, ᱱᱚᱝᱠᱟ ᱱᱚᱝᱠᱟᱧ ᱜᱚᱦᱚᱲ ᱥᱩᱨ ᱢᱮᱛᱟᱭ, ᱱᱚᱝᱠᱟᱧ ᱛᱷᱟᱯᱟ ᱩᱛᱟᱹᱨ ᱠᱚᱣᱟ, ᱵᱩᱡᱷᱟᱹᱣ᱾ ᱵᱩᱡᱷᱟᱹᱣ ᱠᱮᱜᱼᱟᱢ ᱢᱟᱢᱩ? ᱟᱞᱚᱢ ᱵᱚᱛᱚᱨᱚᱜᱼᱟ, ᱵᱩᱡᱷᱟᱹᱣ᱾ ᱵᱟᱝᱟ, ᱵᱟᱹᱧ ᱵᱷᱤᱲᱟᱹᱣ ᱦᱚᱪᱚ ᱟᱠᱚᱣᱟ ᱟᱢ ᱥᱮᱫ᱾ ᱵᱩᱡᱷᱟᱹᱣ ᱠᱮᱜᱼᱟᱢ? ᱦᱳᱭ᱾ ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ? ᱢᱮᱱᱟᱜ ᱛᱤᱧᱟᱹ᱾ ᱢᱟᱢᱩᱱᱤ, ᱵᱚᱛᱚᱨᱮᱢ ᱵᱩᱡᱷᱟᱹᱣᱮᱫ ᱠᱷᱟᱱ ᱱᱚᱛᱮ ᱥᱩᱨ ᱧᱚᱜᱚᱜ ᱢᱮ᱾ ᱵᱟᱝ, ᱟᱞᱚᱢ ᱥᱟᱦᱟᱜᱼᱟ, ᱥᱩᱨ ᱱᱚᱛᱮ ᱧᱚᱜᱚᱜ ᱢᱮ᱾ ᱵᱟᱝᱟ ᱛᱤᱧᱟ, ᱵᱟᱹᱧ ᱵᱚᱛᱚᱨᱚᱜ ᱠᱟᱱᱟ᱾ ᱵᱟᱢ ᱵᱚᱛᱚᱨᱚᱜ ᱠᱟᱱᱟ? ᱵᱟᱝ᱾ ᱱᱚᱛᱮ ᱧᱚᱜ ᱦᱤᱡᱩᱜ ᱢᱮ᱾ ᱵᱟᱝᱟ, ᱵᱚᱛᱚᱨ ᱯᱟᱞᱮᱢ ᱵᱩᱡᱷᱟᱹᱣ? ᱵᱟᱝᱟ, ᱵᱟᱹᱧ ᱵᱚᱛᱚᱨᱚᱜ ᱠᱟᱱᱟ᱾ ᱢᱟᱢᱩᱱᱤ, ᱟᱢᱟᱜ ᱛᱤ ᱫᱚ ᱟᱹᱰᱤ ᱥᱟᱯᱷᱟ ᱜᱮᱭᱟ ᱵᱟᱥᱮ? ᱦᱳᱭ᱾ ᱟᱹᱰᱤ ᱥᱟᱯᱷᱟ ᱛᱤ ᱛᱟᱢ ᱵᱟᱥᱮ ᱢᱟᱢᱩᱱᱤ? ᱦᱳᱭ᱾ ᱦᱮᱸ? ᱦᱳᱭ, ᱟᱫᱚ ᱪᱤᱠᱟᱹᱭᱮᱱ ᱛᱮ? ᱚᱱᱟ ᱱᱚᱥ ᱯᱟᱹᱞᱤᱥ᱾ ᱟᱹᱰᱤ ᱪᱚᱨᱚᱠ ᱱᱚᱥ ᱯᱟᱹᱞᱤᱥ ᱛᱟᱢ ᱵᱟᱥᱮ? ᱟᱹᱰᱤ ᱪᱚᱨᱚᱠ ᱛᱤ ᱛᱟᱢ, ᱟᱹᱰᱤ ᱪᱚᱨᱚᱠ ᱱᱚᱥ ᱯᱟᱹᱞᱤᱥ ᱛᱟᱢ᱾ ᱵᱟᱥᱮ? ᱦᱳᱭ ᱛᱤᱧᱟ, ᱟᱹᱰᱤ ᱪᱚᱨᱚᱠ ᱛᱤᱧ᱾ ᱢᱟᱢᱩᱱᱤ, ᱟᱞᱚᱢ ᱵᱚᱛᱚᱨᱚᱜᱼᱟ ᱢᱟᱢᱩᱱᱤ᱾ ᱵᱟᱝᱟ, ᱵᱟᱹᱧ ᱵᱚᱛᱚᱨᱚᱜ ᱠᱟᱱᱟ᱾ ᱱᱚᱣᱟ ᱥᱟᱠᱚᱢ ᱫᱚ ᱚᱠᱟᱨᱮᱢ ᱠᱤᱨᱤᱧ ᱞᱮᱜᱼᱟ ᱢᱟᱢᱩᱱ? ᱥᱟᱠᱚᱢ ᱱᱚᱣᱟ ᱢᱮᱲᱟ ᱨᱮ᱾ ᱢᱮᱲᱟ ᱨᱮ ᱵᱟ? ᱦᱳᱭ᱾ ᱟᱹᱰᱤ ᱪᱚᱨᱚᱠᱟᱜ ᱛᱟᱢ ᱵᱟᱥᱮ? ᱦᱳᱭ ᱛᱤᱧᱟ, ᱤᱧ ᱫᱤᱫᱤ ᱵᱤᱴᱤ ᱱᱚᱝᱠᱟᱱᱟᱜ ᱤᱧ ᱵᱷᱮᱡᱟ ᱠᱟᱣᱫᱮ ᱫᱚ᱾ ᱱᱚᱝᱠᱟᱱᱟᱜ? ᱦᱳᱭ᱾ ᱢᱟᱱᱮ ᱟᱢᱟᱜ ᱛᱤ ᱨᱮᱱᱟᱜ ᱜᱮ ᱤᱧ ᱫᱚ ᱠᱷᱩᱵ ᱪᱚᱨᱚᱠᱤᱧ ᱧᱮᱞᱮᱫᱼᱟ᱾ ᱦᱮᱸ, ᱦᱮᱸ᱾ ᱢᱟᱢᱩᱱᱤ, ᱱᱚᱣᱟ ᱵᱮᱜᱽ ᱨᱮᱫᱚ ᱪᱮᱫ ᱦᱮᱱᱟᱜ ᱛᱮ? ᱚᱱᱟ ᱨᱮᱫᱚ ᱞᱩᱜᱽᱲᱤ ᱠᱚ ᱵᱟᱝ ᱦᱟᱢᱟᱞᱮᱫ ᱢᱮᱭᱟ ᱢᱟᱢᱩᱱᱤ, ᱵᱟᱝ ᱦᱟᱢᱟᱞᱮᱫ ᱢᱮᱭᱟ᱾ ᱟᱹᱰᱤ ᱠᱮᱴᱮᱡ᱾ ᱱᱚᱝᱠᱟ, ᱱᱚᱝᱠᱟᱛᱮ ᱨᱟᱲᱟᱭ ᱢᱮ, ᱱᱚᱝᱠᱟᱛᱮ, ᱱᱚᱝᱠᱟ, ᱱᱚᱝᱠᱟᱛᱮ, ᱱᱚᱝᱠᱟᱛᱮ᱾ ᱛᱤᱧᱟ? ᱦᱮᱸ? ᱱᱚᱣᱟ ᱫᱚ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱵᱮᱜᱽ ᱫᱚ ᱱᱚᱝᱠᱟ ᱛᱮᱠᱚ ᱨᱟᱲᱟᱭᱟ, ᱟᱢ ᱫᱚ ᱪᱮᱫ ᱱᱚᱝᱠᱟ ᱛᱮᱢ ᱨᱟᱲᱟᱭᱮᱫᱼᱟ? ᱥᱤᱢᱟᱹᱢ ᱯᱟᱨᱚᱢᱮᱜᱼᱟ᱾ ᱢᱟᱢᱩᱱᱤ, ᱵᱮᱜᱽ ᱤᱧ ᱨᱟᱲᱟᱭᱮᱫ ᱛᱟᱢᱟ, ᱦᱟᱢᱟᱞᱮᱫ ᱢᱮ ᱠᱷᱟᱹᱛᱤᱨ ᱤᱧᱤᱧ ᱜᱚᱜ ᱠᱮᱭᱟ ᱦᱩᱱᱟᱹᱝ᱾ ᱤᱧᱤᱧ ᱞᱟᱹᱭ ᱠᱟᱜᱼᱟ ᱦᱟᱢᱟᱞᱤᱧ ᱠᱟᱱᱟ ᱢᱮᱱᱛᱮ? ᱤᱧᱟᱜ ᱵᱮᱜᱽ ᱤᱧᱤᱧ ᱜᱚᱜ ᱠᱟᱜᱼᱟ᱾ ᱛᱤᱱ ᱨᱮᱦᱚᱸ ᱛᱚ ᱵᱟᱹᱧ, ᱩᱱᱟᱹᱜ ᱰᱷᱮᱨ ᱦᱚᱲ ᱞᱟᱝ ᱦᱮᱡ ᱮᱱᱟ, ᱛᱤᱱ ᱨᱮᱦᱚᱸ ᱛᱚ ᱵᱟᱹᱧ ᱞᱟᱹᱭ ᱠᱟᱜ ᱢᱮ ᱛᱤᱧ ᱵᱮᱜᱽ ᱜᱚᱜ ᱛᱤᱧ ᱢᱮ ᱢᱮᱱᱛᱮ᱾ ᱠᱷᱟᱹᱞᱤ ᱠᱷᱟᱹᱞᱤ ᱛᱮ ᱢᱟᱢᱩᱱᱤᱢ ᱟᱹᱲᱤᱥᱚᱜ ᱠᱟᱱᱟ᱾ ᱟᱞᱚᱢ ᱟᱹᱲᱤᱥᱚᱜᱼᱟ ᱢᱟᱢᱩᱱᱤ᱾ ᱱᱩᱭ ᱟᱢ ᱛᱮᱧᱟᱝ ᱦᱮᱱᱟᱭ ᱢᱟᱱᱮ ᱪᱮᱫ ᱨᱮ ᱮᱴᱠᱮᱴᱚᱬᱮ ᱨᱮᱜᱮ ᱵᱟᱭ ᱧᱩᱨ ᱦᱚᱪᱚᱣᱟᱢᱟ᱾ ᱚᱱᱟ ᱢᱟᱧ ᱵᱟᱰᱟᱭ ᱜᱮᱭᱟ᱾ ᱢᱟᱢᱩᱱᱤ, ᱟᱞᱚᱢ ᱟᱹᱲᱤᱥᱚᱜᱼᱟ, ᱢᱟᱢᱩᱱᱤ, ᱟᱞᱚᱢ ᱟᱹᱲᱤᱥᱚᱜᱼᱟ, ᱦᱳᱭ᱾ ᱟᱞᱚᱢ ᱟᱹᱲᱤᱥᱚᱜᱼᱟ ᱢᱟᱢᱩᱱᱤ, ᱟᱞᱚᱢ ᱟᱹᱲᱤᱥᱚᱜᱼᱟ᱾ ᱪᱮᱫ ᱦᱚᱸ ᱵᱟᱝ᱾ ᱛᱮᱧᱟᱝ, ᱦᱮᱸ? ᱱᱚᱣᱟ ᱥᱤᱢᱟᱹᱢ ᱯᱟᱨᱚᱢᱮᱫ ᱢᱮᱛᱟᱢ ᱠᱟᱹᱱᱟᱹᱧ, ᱚᱱᱠᱟ ᱫᱚ ᱟᱞᱚᱢ ᱠᱟᱹᱢᱤᱭᱟ᱾ ᱫᱩᱲᱩᱵ ᱡᱤᱨᱟᱹᱣᱮᱢ ᱞᱟᱹᱭᱟᱫᱤᱧᱟ, ᱡᱤᱨᱟᱹᱣ ᱮᱱᱟᱹᱧ, ᱢᱮᱱᱠᱷᱟᱱ ᱚᱱᱟ ᱵᱮᱵᱟᱹᱲᱤᱡ ᱠᱚ ᱟᱞᱚᱢ ᱠᱟᱹᱢᱤ ᱵᱟᱲᱟᱭᱟ᱾ ᱵᱮᱵᱟᱹᱲᱤᱡ ᱫᱚ ᱵᱟᱹᱧ ᱠᱟᱹᱢᱤᱭᱮᱫᱼᱟ ᱢᱟᱢᱩᱱᱤ᱾ ᱟᱢ ᱛᱮᱧᱟᱝ ᱠᱟᱹᱱᱟᱹᱧ, ᱟᱢ ᱫᱚ ᱮᱴᱟᱜ ᱦᱚᱲ ᱫᱚ ᱪᱮᱫᱟᱜ ᱮᱢ ᱵᱷᱟᱹᱵᱤᱧ ᱠᱟᱱᱟ? ᱟᱢ ᱛᱮᱧᱟᱝ ᱠᱟᱹᱱᱟᱹᱧ᱾ ᱟᱢ ᱛᱮᱧᱟᱝ ᱦᱚᱸ ᱱᱚᱜᱼᱚᱭ ᱱᱚᱝᱠᱟᱢ ᱢᱚᱱᱮ ᱠᱟᱱᱟ ᱢᱟᱢᱩᱱᱤ᱾ ᱪᱮᱫ ᱤᱧ ᱢᱮᱛᱟᱢᱟ ᱢᱟᱥᱮ? ᱟᱢ ᱛᱮᱧᱟᱝ ᱦᱚᱸ ᱱᱚᱜᱼᱚᱭ ᱱᱚᱝᱠᱟ ᱢᱤᱫᱴᱟᱝ ᱠᱷᱟᱨᱟᱯ ᱱᱚᱡᱚᱨ ᱛᱮᱢ ᱧᱮᱞᱮ ᱠᱟᱱᱟ, ᱟᱫᱚ ᱪᱮᱫ ᱤᱧ ᱞᱟᱹᱭᱟ? ᱤᱧᱤᱧ ᱧᱮᱞᱮᱫ ᱢᱮᱭᱟ ᱥᱮ ᱟᱢ ᱜᱮᱢ ᱧᱮᱞᱤᱧ ᱠᱟᱱᱟ? ᱟᱞᱚ, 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 ᱟᱞᱚᱢ ᱟᱹᱲᱤᱥᱚᱜᱼᱟ ᱢᱟᱢᱩᱱᱤ, ᱟᱞᱚᱢ ᱟᱹᱲᱤᱥᱚᱜᱼᱟ᱾ ᱟᱞᱚᱢ ᱟᱹᱲᱤᱥᱚᱜᱼᱟ᱾ ᱛᱮᱧᱟᱝ᱾ ᱭᱟ, ᱤᱨᱤᱞ ᱠᱩᱲᱤ ᱛᱤᱧ ᱢᱟᱭ ᱫᱟᱹᱲ ᱵᱟᱹᱜᱤᱭᱟᱫᱤᱧ ᱫᱚᱭ᱾ ᱡᱩᱫᱤ ᱱᱩᱭ ᱫᱟᱹᱲ ᱵᱟᱹᱜᱤᱭᱟᱹᱧᱟᱭ, ᱛᱚᱵᱮ ᱤᱧ ᱮᱠᱞᱟ ᱪᱮᱫ ᱦᱚᱸ ᱠᱟᱹᱢᱤ ᱜᱮ ᱵᱟᱭ ᱦᱩᱭᱩᱜ ᱛᱤᱧᱟᱹ᱾ ᱡᱟᱦᱟᱸᱧ ᱯᱞᱟᱱ ᱞᱮᱜᱼᱟ, ᱤᱨᱤᱞ ᱠᱩᱲᱤ ᱱᱚᱣᱟ ᱱᱤᱪᱚᱞ ᱦᱚᱨᱛᱮ ᱤᱫᱤ ᱠᱟᱛᱮᱫ ᱠᱟᱹᱴᱤᱡ ᱤᱧ ᱫᱩᱞᱟᱹᱲ ᱧᱚᱜ ᱠᱮᱭᱟ ᱦᱩᱱᱟᱹᱝ, ᱚᱱᱟ ᱦᱚᱸ ᱵᱟᱭ ᱜᱟᱱᱚᱜ ᱛᱤᱧᱟᱹ᱾ ᱡᱟᱦᱟᱸ ᱞᱮᱠᱟ ᱛᱮᱜᱮ ᱠᱩᱫᱟᱹᱣ ᱥᱟᱵ ᱦᱩᱭᱟᱹᱧᱟ, ᱵᱟᱠᱷᱟᱡ ᱡᱩᱫᱤ ᱦᱟᱸᱜ ᱚᱠᱚᱭ ᱠᱚᱭ ᱞᱟᱹᱭᱟ ᱠᱚ ᱠᱷᱟᱱ, ᱠᱟᱛᱷᱟ ᱯᱩᱨᱟᱹ ᱠᱷᱟᱨᱟᱯ ᱩᱛᱟᱹᱨᱚᱜᱼᱟ᱾ ᱦᱟᱯᱮᱧ ᱠᱩᱫᱟᱹᱣ ᱥᱟᱵ ᱞᱮᱜᱮ᱾ No, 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 no. ᱟᱹᱰᱤ ᱞᱚᱞᱚ ᱞᱚᱞᱚᱧ ᱯᱟᱲᱟᱣ ᱠᱮᱜᱼᱟ ᱤᱨᱤᱞ ᱠᱩᱲᱤ ᱫᱩᱞᱟᱹᱲ᱾ ᱤᱨᱤᱞ ᱠᱩᱲᱤ ᱫᱚᱭ ᱡᱟᱦᱟᱸᱭᱮᱱ ᱜᱮ, ᱤᱧ ᱫᱚᱧ ᱩᱴᱷᱟᱹᱣ ᱡᱚᱝᱟ᱾ ᱟᱫᱚ ᱤᱨᱤᱞ ᱠᱩᱲᱤᱭᱟᱜ ᱠᱟᱛᱷᱟ ᱫᱚ ᱵᱟᱹᱧ ᱵᱩᱡᱷᱟᱹᱣᱟ᱾ ᱮ ᱛᱮᱧᱟᱝ, ᱮ ᱛᱮᱧᱟᱝ᱾ ᱚᱠᱚᱭ? ᱟᱢ ᱫᱚ ᱚᱠᱚᱭ? ᱤᱧ ᱫᱚ ᱤᱧ ᱜᱮ᱾ ᱟᱢ ᱜᱮ? ᱦᱳᱭ᱾ ᱤᱧ ᱫᱚ ᱵᱟᱹᱧ ᱴᱷᱤᱠ ᱟᱠᱟᱫ ᱢᱮᱭᱟ ᱟᱢ ᱫᱚ᱾ ᱮ ᱛᱮᱧᱟᱝ, ᱤᱨᱤᱞ ᱢᱮ ᱠᱩᱲᱤ ᱢᱟᱢᱩᱱᱤ᱾ ᱤᱨᱤᱞᱤᱧ ᱠᱩᱲᱤ ᱢᱟᱢᱩᱱᱤ? ᱤᱨᱤᱞᱤᱧ ᱠᱩᱲᱤ ᱠᱚ ᱵᱟᱹᱱᱩᱜ ᱠᱚᱣᱟ, ᱟᱨ ᱢᱟᱢᱩᱱᱤ ᱧᱩᱛᱩᱢᱟᱱ ᱠᱩᱲᱤ ᱦᱚᱸ ᱤᱧ ᱫᱚ ᱵᱟᱹᱧ ᱧᱮᱞ ᱴᱷᱤᱠ ᱟᱠᱟᱫ ᱠᱚᱣᱟ᱾ ᱟᱢ ᱫᱚ ᱯᱮᱲᱟ ᱵᱩᱰᱷᱤ ᱟᱢᱟᱜ ᱦᱚᱨ ᱛᱮ ᱨᱩᱣᱟᱹᱲ ᱡᱚᱝᱟᱜ ᱢᱮ᱾ ᱮ ᱛᱮᱧᱟᱝ, ᱵᱟᱢ ᱧᱮᱞ ᱴᱷᱤᱠᱟᱹᱧ ᱠᱟᱱᱟ? ᱢᱟᱥᱮ, ᱢᱟᱥᱮ, ᱟᱹᱰᱤ ᱡᱳᱨ ᱠᱚ ᱫᱟᱞ ᱟᱠᱟᱫ ᱢᱮ ᱫᱚ᱾ ᱦᱟᱯᱮ, ᱦᱟᱯᱮ᱾ ᱪᱤᱠᱟᱹᱭᱮᱱᱟ? ᱟᱞᱚᱢ ᱥᱟᱵᱤᱧᱟ ᱱᱚᱰᱮ ᱫᱚ, ᱢᱮᱫ ᱫᱚ ᱛᱮᱦᱮᱧ ᱫᱚ ᱟᱫᱚ ᱯᱟᱞᱮ ᱵᱟᱝ ᱨᱟᱲᱟᱜ ᱛᱤᱧᱟ᱾ ᱡᱟᱦᱟᱸ ᱞᱮᱠᱟ ᱚᱱᱟ ᱚᱲᱟᱜ ᱦᱚᱲ ᱠᱚ ᱚᱫᱷᱟᱣ ᱠᱤᱫᱤᱧᱟ ᱥᱮ, ᱡᱟᱦᱟᱸ ᱨᱮ ᱟᱢᱮᱢ ᱫᱟᱹᱲ ᱵᱚᱞᱚ ᱞᱮᱱᱟ, ᱪᱮᱫ ᱠᱚᱪᱚᱝ ᱮᱢ ᱯᱷᱟᱥᱟᱨ ᱯᱷᱩᱥᱩᱨᱟᱜ ᱠᱚᱣᱟ᱾ ᱤᱧ ᱢᱟ ᱫᱟᱞ ᱫᱟᱞ ᱛᱮ ᱱᱚᱣᱟ ᱢᱮᱫ ᱠᱚᱢᱟ ᱠᱚ ᱫᱟᱞ ᱡᱚᱭᱮᱱᱴ ᱜᱚᱫ ᱠᱟᱜ ᱛᱤᱧᱟ᱾ ᱮ ᱛᱮᱧᱟᱝ, ᱟᱢ ᱢᱟ ᱵᱟᱢ ᱵᱩᱡᱷᱟᱹᱜ ᱠᱟᱱ ᱫᱚ, ᱚᱱᱮ ᱤᱨᱤᱞ ᱠᱩᱲᱤ ᱦᱤᱥᱟᱹᱵ ᱛᱮᱦᱚᱸ ᱵᱟᱢ ᱤᱭᱟᱹᱧ ᱠᱟᱱᱛᱮ ᱟᱢ ᱫᱚᱢ ᱫᱩᱞᱟᱹᱲᱤᱧ ᱠᱟᱱ ᱛᱟᱦᱮᱸᱫ ᱫᱚ᱾ ᱫᱩᱞᱟᱹᱲᱮᱫ ᱢᱤᱭᱟᱹᱧ ᱱᱟ, ᱮᱛᱷᱟᱭᱮᱫ ᱢᱤᱭᱟᱹᱧ᱾ ᱤᱧ ᱫᱚ ᱠᱟᱹᱴᱤᱡ ᱱᱟᱥᱮ ᱱᱟᱥᱮ ᱫᱩᱞᱟᱹᱲ ᱥᱟᱱᱟᱧ ᱠᱟᱱ ᱛᱟᱦᱮᱸᱜᱼᱟ, ᱟᱫᱚ ᱟᱢ ᱫᱚ ᱛᱟ ᱢᱮᱱᱛᱮ ᱟᱢ ᱫᱚᱢ ᱫᱟᱹᱲ ᱵᱚᱞᱚᱱᱟ ᱦᱚᱲ ᱚᱲᱟᱜ᱾ ᱟᱫᱚ ᱵᱚᱛᱚᱨ ᱜᱤᱧ ᱵᱩᱡᱷᱟᱹᱣ ᱠᱮᱫ ᱫᱚ, ᱟᱫᱚ ᱵᱟᱹᱧ ᱫᱟᱹᱲᱟ ᱥᱮ ᱪᱮᱫ? ᱡᱩᱫᱤᱢ ᱫᱟᱹᱲ ᱠᱮᱜᱼᱟ, ᱩᱱᱠᱩ ᱵᱟᱢ ᱢᱮᱛᱟ ᱠᱚ ᱠᱟᱱᱟ, ᱱᱩᱭ ᱫᱚ ᱤᱧ ᱛᱮᱧᱟᱝ ᱠᱟᱱᱟᱭ ᱢᱮᱱᱛᱮ ᱟᱞᱚᱯᱮ ᱫᱟᱞᱮᱭᱟ? ᱞᱟᱹᱭ ᱫᱩᱧ ᱞᱟᱹᱭ ᱟᱠᱚ ᱠᱟᱱ ᱜᱮ ᱛᱟᱦᱮᱸᱫ, ᱩᱱᱠᱩ ᱢᱟ ᱤᱧᱟᱹᱜ ᱠᱟᱛᱷᱟ ᱜᱮ ᱵᱟᱠᱚ ᱵᱩᱡᱷᱟᱹᱣ ᱞᱮᱫᱼᱟ, ᱩᱱᱠᱩ ᱢᱟ ᱫᱚᱢᱮ ᱠᱚ ᱚᱫᱷᱟᱣ ᱠᱮᱫ ᱢᱮᱭᱟ᱾ ᱟᱢ ᱫᱚ ᱫᱩ ᱨᱩᱣᱟᱹᱲ ᱥᱮᱱᱚᱜ ᱢᱮ, ᱤᱧ ᱫᱚ ᱵᱟᱹᱧ ᱴᱷᱤᱠᱟᱹ ᱠᱟᱜ ᱢᱮᱭᱟ, ᱵᱟᱹᱧ ᱤᱫᱤ ᱢᱮᱭᱟ᱾ ᱛᱮᱧᱟᱝ, ᱵᱟᱝᱟ, ᱵᱟᱝᱟ, ᱯᱞᱤᱡᱽ, ᱯᱞᱤᱡᱽ, ᱤᱫᱤ ᱛᱚᱨᱟᱧ ᱢᱮᱥᱮ᱾ ᱤᱫᱤ ᱢᱤᱭᱟᱹᱧ, ᱟᱨᱦᱚᱸ ᱦᱚᱨ ᱨᱮ ᱚᱠᱟ ᱨᱮᱪᱚᱝ ᱮᱢ ᱫᱟᱹᱲ ᱵᱚᱞᱚᱱᱟ, ᱟᱨᱦᱚᱸ ᱠᱚ ᱚᱫᱷᱟᱭᱤᱧᱟ᱾ ᱤᱧ ᱫᱚ ᱪᱮᱫ ᱚᱫᱷᱟᱣ ᱡᱚᱢ ᱵᱟᱠᱷᱨᱟ ᱜᱮ ᱟᱢ ᱛᱮᱧᱟᱝ ᱟᱠᱟᱱᱟᱹᱧ? ᱵᱟᱝᱟ᱾ ᱟᱫᱚ? ᱚᱱᱠᱟ ᱫᱚ ᱵᱟᱝᱟ, ᱟᱢ ᱫᱚ ᱚᱱᱟ ᱵᱮᱵᱟᱹᱲᱤᱡ ᱜᱮ ᱱᱚᱡᱚᱨ ᱛᱮ ᱪᱮᱫᱟᱜ ᱮᱢ ᱠᱚᱭᱚᱜ ᱵᱟᱲᱟᱧᱟ ᱞᱟᱹᱭ ᱢᱮᱥᱮ? ᱱᱤᱛ ᱫᱚ ᱚᱠᱟ ᱱᱚᱡᱚᱨ ᱛᱤᱧ ᱠᱚᱭᱚᱜᱮᱫ ᱢᱮᱛᱮ? ᱢᱤᱫᱴᱟᱝ ᱱᱚᱡᱚᱨ ᱛᱤᱧ ᱠᱚᱭᱚᱜ ᱠᱟᱜ ᱢᱮ ᱫᱚ᱾ ᱦᱳᱭ, ᱚᱱᱟ ᱛᱮᱜᱮ ᱛᱚ, ᱚᱱᱟ ᱢᱟᱱᱮ ᱫᱩᱞᱟᱹᱲᱮᱢ ᱩᱭᱦᱟᱹᱨᱮᱫ ᱠᱷᱟᱹᱛᱤᱨ ᱥᱮ ᱵᱟᱨᱭᱟ ᱱᱚᱡᱚᱨ ᱛᱮᱢ ᱠᱚᱭᱚᱜ ᱤᱧ ᱠᱟᱱ ᱛᱟᱦᱮᱸᱫ᱾ ᱱᱤᱛᱚᱜ ᱫᱚ ᱵᱮᱥ ᱱᱚᱡᱚᱨ ᱛᱮ, ᱢᱤᱫᱴᱤᱡ ᱱᱚᱡᱚᱨ ᱛᱮᱢ ᱠᱚᱭᱚᱜ ᱤᱧ ᱠᱟᱱᱟ᱾ ᱢᱤᱫᱴᱟᱝ ᱱᱚᱡᱚᱨ ᱫᱚ ᱵᱮᱥ ᱱᱚᱡᱚᱨ ᱵᱟ? ᱦᱳᱭ᱾ ᱟᱨ ᱟᱢ ᱞᱟᱹᱜᱤᱫ ᱜᱮ᱾ ᱟᱨ ᱚᱱᱟ ᱦᱚᱸᱢ ᱫᱟᱞ ᱯᱚᱥᱟᱜ ᱤᱧ ᱠᱷᱟᱱ ᱛᱟᱹᱦᱩ ᱵᱮᱥᱚᱜᱚᱜᱼᱟ ᱵᱟ? ᱵᱟᱝᱟ, ᱛᱟᱹᱦᱩ ᱵᱮᱥ ᱫᱚ᱾ ᱟᱫᱚ ᱟᱢ ᱫᱚ ᱡᱟᱦᱟᱸ ᱥᱮᱱ ᱜᱮ ᱥᱮᱱᱚᱜ ᱢᱮ, ᱤᱧ ᱫᱚ ᱪᱟᱞᱟᱣ ᱦᱚᱪᱚᱧ ᱢᱮ᱾ ᱮ ᱛᱮᱧᱟᱝ᱾ ᱪᱮᱫ? ᱤᱧᱟᱜ ᱫᱩᱞᱟᱹᱲ ᱫᱚ ᱚᱠᱟ ᱞᱮᱠᱟᱱ ᱛᱮ? ᱟᱢᱟᱜ ᱫᱩᱞᱟᱹᱲ ᱫᱚ ᱞᱚᱞᱚ ᱞᱚᱞᱚ ᱫᱩᱞᱟᱹᱲ᱾